ᱯᱩᱭᱞᱩ ᱨᱮ ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱵᱟᱝ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱡᱟᱦᱟᱸ ᱫᱚ ᱱᱟᱜ ᱜᱤᱨᱤᱰᱤ ᱰᱤᱥᱴ᱾ ᱢᱮᱱᱠᱷᱟᱱ ᱥᱟᱱᱟᱢ ᱠᱚ ᱞᱟᱹᱜᱤᱫ ᱟᱨ ᱢᱤᱫᱴᱤᱡ ᱠᱷᱟᱥ ᱠᱟᱛᱷᱟ, ᱡᱟᱦᱟᱸ ᱫᱚ ᱱᱟᱜ ᱟᱹᱰᱤ ᱢᱟᱨᱟᱝ ᱠᱷᱟᱥ ᱠᱟᱛᱷᱟ ᱱᱚᱣᱟ ᱠᱟᱱᱟ, ᱥᱟᱞᱠᱷᱟᱱ ᱢᱩᱨᱢᱩ ᱜᱚᱢᱠᱮ ᱛᱟᱹᱠᱤᱱ ᱱᱚᱰᱮ ᱠᱤᱱ ᱦᱮᱡ ᱞᱮᱱ ᱛᱟᱦᱮᱸᱫ᱾ ᱢᱮᱱᱠᱷᱟᱱ ᱡᱟᱦᱟᱸ ᱞᱮᱠᱟ ᱱᱤᱛᱚᱜ ᱧᱮᱞᱚᱜ ᱠᱟᱱ ᱛᱟᱦᱮᱸᱫ, ᱩᱱᱠᱤᱱ ᱥᱟᱞᱠᱷᱟᱱ ᱢᱩᱨᱢᱩ ᱜᱚᱢᱠᱮ ᱛᱟᱹᱠᱤᱱ ᱱᱚᱣᱟ ᱢᱟᱭᱟᱢ ᱵᱚᱸᱜᱟ ᱨᱮᱠᱤᱱ ᱥᱮᱞᱮᱫ ᱮᱱᱟ, ᱥᱟᱶᱛᱮ ᱦᱟᱺᱰᱤ ᱦᱚᱸᱠᱤᱱ ᱥᱚᱢᱚᱨᱛᱷᱚᱱ ᱠᱮᱫ ᱞᱮᱠᱟ ᱦᱚᱸ ᱠᱟᱛᱷᱟ ᱞᱟᱹᱭ ᱜᱟᱱᱚᱜᱼᱟ᱾ ᱛᱚ ᱤᱧ ᱥᱟᱞᱟᱜ ᱱᱚᱰᱮ ᱢᱮᱱᱟᱜ ᱠᱤᱱᱟ, ᱢᱟᱥᱮ ᱟᱹᱵᱤᱱ ᱪᱮᱫ ᱤᱫᱤ ᱠᱟᱛᱮ ᱵᱤᱱ ᱪᱟᱞᱟᱜᱼᱟ, ᱟᱹᱵᱤᱱ ᱡᱮ ᱵᱤᱱ ᱦᱮᱡ ᱮᱱᱟ? ᱟᱹᱞᱤᱧ ᱱᱚᱰᱮ ᱱᱤᱛᱚᱜ ᱫᱚᱞᱤᱧ ᱦᱮᱡ ᱮᱱᱟ ᱡᱮ ᱱᱤᱛᱚᱜ ᱢᱟ ᱪᱟᱸᱫᱚ ᱵᱚᱸᱜᱟ ᱦᱚᱸ ᱵᱟᱹᱞᱤᱧ ᱧᱮᱞ ᱧᱟᱢᱮ ᱠᱟᱱᱟ, ᱛᱚᱵᱮ ᱦᱟᱹᱲᱥᱩᱲ ᱟᱠᱟᱱᱟ᱾ ᱦᱟᱹᱲᱥᱩᱲ ᱥᱚᱸᱜᱮ ᱞᱤᱧ ᱦᱮᱡ ᱥᱚᱸᱜᱮ ᱱᱚᱰᱮ ᱞᱤᱧ ᱧᱮᱞ ᱧᱟᱢ ᱠᱮᱫᱮᱭᱟ ᱥᱟᱞᱠᱷᱟᱱ ᱢᱩᱨᱢᱩ᱾ ᱛᱟᱦᱚᱞᱮ ᱱᱤᱛᱚᱜ ᱟᱹᱞᱤᱧ ᱦᱚᱸᱞᱤᱧ ᱵᱷᱟᱹᱵᱤᱭᱮᱫᱼᱟ ᱥᱟᱞᱠᱷᱟᱱ ᱢᱩᱨᱢᱩ ᱢᱟᱭᱟᱢ ᱡᱚᱢ ᱵᱚᱸᱜᱟ ᱥᱟᱞᱟᱜ ᱮ ᱢᱮᱲᱟᱣ ᱟᱠᱟᱱ ᱜᱮᱭᱟ᱾ ᱟᱨ ᱦᱟᱺᱰᱤ ᱪᱚᱰᱚᱨ᱾ ᱦᱟᱺᱰᱤ ᱪᱚᱰᱚᱨ ᱦᱟᱸᱜ, ᱵᱟᱰᱟᱭᱟᱞᱤᱧ ᱦᱟᱺᱰᱤ ᱪᱚᱰᱚᱨ ᱜᱮᱭᱟᱭ ᱪᱮᱞᱮ, ᱪᱚᱰᱚᱨ ᱜᱮᱭᱟᱭ᱾ ᱪᱮᱫᱟᱜ ᱥᱮ ᱥᱚᱦᱚᱨ ᱥᱮᱴᱮᱨ ᱟᱠᱟᱱᱟ ᱡᱮᱛᱮ ᱢᱟᱨᱟᱝ ᱵᱩᱨᱩ ᱦᱟᱸᱜ ᱟᱨ ᱡᱟᱦᱮᱨ ᱟᱭᱳ ᱠᱚ, ᱡᱮᱢᱛᱤ ᱱᱩᱠᱩ ᱞᱟᱢᱴᱟ ᱵᱟᱵᱟ ᱠᱚ ᱦᱟᱸᱜ ᱠᱚ, ᱞᱟᱢᱴᱟ ᱵᱟᱵᱟ ᱠᱚᱠᱚ ᱵᱤᱨᱩᱫᱷ ᱟᱠᱟᱫᱼᱟ ᱡᱮ ᱱᱩᱠᱩ ᱥᱟᱱᱛᱟᱲ ᱫᱚ ᱰᱟᱝᱨᱤ, ᱢᱮᱨᱚᱢ, ᱥᱤᱢ, ᱥᱩᱠᱨᱤ ᱵᱟᱵᱚᱱ ᱫᱚᱦᱚ ᱦᱚᱪᱚ ᱟᱠᱚᱣᱟ, ᱠᱤᱵᱟ ᱟᱨ ᱵᱟᱵᱚᱱ ᱵᱚᱸᱜᱟ ᱵᱩᱨᱩ ᱦᱚᱪᱚ ᱟᱠᱚᱣᱟ᱾ ᱱᱩᱠᱩ ᱞᱟᱢᱴᱟ ᱵᱟᱵᱟ ᱠᱚ ᱦᱟᱸᱜ ᱠᱚ ᱞᱟᱹᱭ ᱦᱚᱪᱚᱭᱮᱫᱼᱟ᱾ ᱟᱠᱚ, ᱢᱟᱱᱮ, ᱟᱠᱚᱣᱟᱜ ᱫᱷᱚᱨᱚᱢ ᱞᱮᱠᱟᱛᱮ ᱦᱟᱸᱜ ᱟᱵᱚ ᱥᱟᱱᱛᱟᱲ ᱦᱚᱸᱠᱚ ᱵᱷᱟᱹᱵᱤᱭᱮᱫ ᱵᱚᱱᱟ ᱡᱮ ᱟᱠᱚ ᱵᱷᱩᱜᱟᱹᱜ ᱨᱟᱜᱚ ᱛᱮ ᱟᱵᱚ ᱢᱟᱨᱟᱝ ᱵᱩᱨᱩ ᱡᱟᱦᱮᱨ ᱟᱭᱳ ᱵᱚᱱ ᱥᱟᱱᱛᱤ ᱠᱚᱣᱟ, ᱵᱟᱵᱚᱱ ᱫᱟᱲᱮᱭᱟᱠᱤᱱᱟ ᱩᱱᱠᱤᱱ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱞᱤᱴᱟᱹ ᱠᱚ, ᱩᱱᱠᱩ ᱫᱚ ᱛᱤᱥ ᱨᱮᱦᱚᱸ ᱟᱵᱚ ᱫᱚ ᱡᱮ ᱩᱠᱷᱲᱟᱹ ᱢᱤᱴᱷᱟᱹ ᱛᱮᱫᱚ ᱵᱟᱵᱚᱱ ᱥᱟᱱᱛᱤ ᱫᱟᱲᱮᱭᱟᱠᱚᱣᱟ᱾ ᱟᱵᱚ ᱫᱚ ᱢᱟᱭᱟᱢ ᱪᱚᱰᱚᱨ᱾ ᱢᱟᱭᱟᱢ ᱪᱚᱰᱚᱨ ᱥᱟᱱᱛᱟᱲ ᱠᱟᱱᱟ ᱵᱚᱱ, ᱥᱟᱨᱱᱟ ᱫᱷᱚᱨᱚᱢ ᱥᱟᱱᱛᱟᱲ ᱠᱟᱱᱟ ᱵᱚᱱ, ᱥᱟᱹᱨᱤ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟ ᱵᱩᱨᱩᱜᱼᱟ, ᱫᱷᱤᱨᱤ ᱱᱟᱹᱲᱤ ᱛᱟᱵᱚᱱ ᱟᱵᱚ ᱫᱚ ᱵᱚᱸᱜᱟ ᱵᱩᱨᱩ᱾ ᱟᱨ ᱪᱮᱫ ᱤᱫᱤ ᱠᱟᱛᱮ ᱵᱤᱱ ᱪᱟᱞᱟᱜᱼᱟ ᱱᱚᱰᱮ ᱛᱮᱦᱮᱧ? ᱛᱮᱦᱮᱧ ᱫᱚ ᱡᱟᱦᱟᱸ ᱞᱤᱧ ᱧᱮᱞᱮᱜᱼᱟ, ᱱᱚᱰᱮ ᱢᱟ ᱡᱟᱦᱟᱸᱭ ᱜᱮᱠᱚ ᱦᱮᱡ ᱥᱮᱴᱮᱨ ᱞᱮᱱᱟ, ᱩᱱᱠᱩ ᱜᱮ ᱡᱟᱦᱟᱸ ᱡᱚᱨᱤ ᱢᱩᱨᱤ ᱠᱚᱠᱚ ᱜᱤᱰᱤ ᱵᱟᱲᱟ ᱦᱚᱴᱚ ᱠᱟᱜᱼᱟ ᱞᱤᱧ ᱧᱮᱞ ᱵᱟᱲᱟᱭᱟ᱾ ᱟᱨ ᱫᱷᱩᱲᱤ ᱫᱷᱟᱹᱨᱛᱤ, ᱢᱟᱱᱮ ᱟᱠᱚᱣᱟᱜ ᱯᱟᱸᱡᱟ ᱞᱤᱧ ᱪᱤᱱᱦᱟᱹ ᱞᱤᱧ ᱧᱮᱞᱮᱫ ᱛᱟᱠᱚᱣᱟ᱾ ᱟᱫᱚ ᱞᱤᱧ ᱟᱥᱟᱭᱮᱫᱼᱟ ᱡᱮ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱫᱚ ᱡᱟᱦᱟᱸ ᱱᱤᱱᱟᱹᱜ ᱨᱮᱦᱚᱸ ᱠᱤᱱ ᱧᱮᱞ ᱠᱷᱟᱹᱛᱤᱨ ᱠᱤᱱ ᱴᱷᱮᱞᱟᱣ ᱟᱹᱜᱩ ᱟᱠᱟᱫ ᱞᱤᱧᱟ ᱡᱮ ᱟᱹᱞᱤᱧ ᱟᱹᱠᱤᱱᱟᱜ ᱱᱚᱣᱟ ᱫᱷᱟᱹᱨᱛᱤ ᱨᱮᱱᱟᱜ ᱫᱷᱩᱲᱤ ᱯᱮ ᱟᱸᱡᱽᱞᱮ ᱞᱤᱧ ᱤᱫᱤ ᱛᱚᱨᱟᱭᱟ᱾ ᱛᱚ ᱡᱟᱭᱦᱳᱠ, ᱛᱮᱦᱮᱧ ᱟᱞᱮ ᱱᱚᱰᱮ ᱥᱮᱴᱮᱨ ᱱᱟᱞᱮ ᱱᱤᱛᱚᱜ ᱱᱚᱜᱼᱚᱭ᱾ ᱟᱨ ᱱᱤᱛᱚᱜ ᱱᱚᱣᱟ ᱵᱟᱞᱮᱥᱚᱨ ᱡᱤᱞᱟ ᱠᱷᱚᱱ ᱟᱹᱞᱤᱧ ᱡᱤᱞᱟ ᱯᱟᱨᱜᱟᱱᱟ ᱦᱤᱥᱟᱹᱵ ᱛᱮ ᱦᱚᱸᱞᱤᱧ ᱦᱮᱡ ᱟᱠᱟᱱᱟ᱾ ᱚᱱᱟ ᱥᱟᱶᱛᱮ ᱵᱟᱞᱮᱥᱚᱨ ᱢᱩᱞᱩᱠ ᱠᱷᱚᱱᱟᱜ ᱟᱭᱢᱟ ᱜᱟᱹᱠᱷᱩᱲᱤᱭᱟᱹ ᱠᱚ ᱥᱮ ᱟᱹᱭᱩᱨᱤᱭᱟᱹ ᱠᱚ ᱦᱮᱡ ᱟᱠᱟᱱᱟ᱾ ᱪᱮᱫ ᱞᱮᱠᱟ ᱱᱚᱰᱮ ᱦᱮᱡ ᱠᱟᱛᱮ ᱪᱮᱫ ᱱᱟᱦᱟᱜ ᱟᱹᱵᱤᱱ ᱵᱟᱵᱟ ᱟᱫᱚ ᱡᱚ ᱦᱮᱡ ᱠᱟᱛᱮ ᱱᱚᱰᱮ ᱢᱟ ᱵᱟᱹᱞᱤᱧ ᱦᱮᱡ ᱧᱟᱢ ᱞᱮᱱ ᱚᱱᱠᱟᱱᱟᱜ ᱠᱟᱛᱷᱟ ᱢᱟ, ᱮᱱᱦᱚᱸ ᱱᱤᱱᱟᱹᱜ ᱨᱟᱹᱥᱠᱟᱹ ᱵᱩᱡᱷᱟᱹᱜ ᱠᱟᱱᱟ᱾ ᱠᱷᱚᱵᱚᱨ ᱵᱟᱲᱟᱭᱮᱱᱟ ᱡᱮ ᱚᱠᱟ ᱯᱟᱨᱟᱥᱱᱟᱛᱷ ᱵᱩᱨᱩ ᱚᱠᱟ ᱟᱵᱚ ᱠᱚ ᱨᱮᱡᱮᱫ ᱵᱚᱱᱟ, ᱚᱱᱟ ᱨᱮᱱᱟᱜ ᱡᱟᱦᱟᱸ ᱢᱟᱱᱮ ᱚᱱᱟ ᱫᱩᱜ ᱫᱟᱨᱟᱢ ᱨᱮᱱᱟᱜ ᱚᱠᱟ ᱢᱤᱫᱩᱱ ᱢᱤᱪᱷᱤᱞ ᱦᱩᱭᱱᱟ, ᱵᱟᱲᱟᱭᱮᱱᱟ ᱚᱸᱰᱮ ᱟᱹᱰᱤ ᱵᱷᱟᱹᱜᱤ ᱦᱩᱭ ᱟᱠᱟᱱᱟ, ᱟᱹᱰᱤ ᱜᱟᱱ ᱦᱚᱲ ᱠᱚ ᱡᱟᱣᱨᱟ ᱞᱮᱱᱟ᱾ ᱟᱨ ᱚᱱᱟ ᱥᱟᱶᱛᱮ ᱱᱚᱰᱮ ᱧᱮᱞ ᱦᱩᱭᱱᱟ, ᱦᱮᱡ ᱛᱚᱨᱟ ᱧᱮᱞ ᱠᱮᱫᱟᱞᱤᱧ ᱥᱟᱞᱠᱷᱟᱱ ᱢᱩᱨᱢᱩ ᱢᱮᱱᱟᱭᱟ, ᱥᱮᱴᱮᱨ ᱞᱮᱱ ᱛᱟᱦᱮᱸᱫ᱾ ᱟᱫᱚ ᱥᱟᱞᱠᱷᱟᱱ ᱢᱩᱨᱢᱩᱣᱟᱜ ᱠᱷᱚᱵᱚᱨ ᱦᱟᱛᱟᱣ ᱦᱩᱭᱮᱱ ᱠᱷᱟᱱ ᱟᱹᱭᱩᱵ ᱫᱷᱟᱹᱵᱤᱡ ᱦᱚᱸ ᱢᱮᱱᱟᱭ ᱜᱮᱭᱟ᱾ ᱟᱹᱭᱩᱵ ᱫᱷᱟᱹᱵᱤᱡ ᱦᱚᱸ ᱢᱮᱱᱟᱭ ᱜᱮᱭᱟ, ᱡᱮ ᱥᱟᱞᱠᱷᱟᱱ ᱢᱩᱨᱢᱩᱣᱟᱜ ᱠᱷᱚᱵᱚᱨ ᱦᱟᱛᱟᱣ ᱦᱩᱭᱱᱟ᱾ ᱟᱫᱚ ᱜᱚᱢᱠᱮ ᱠᱚ ᱞᱟᱹᱭ ᱠᱮᱜᱼᱟ, ᱵᱟᱝ, ᱩᱱᱤ ᱛᱮᱦᱮᱧ ᱢᱟᱭᱟᱢ ᱵᱚᱸᱜᱟ ᱨᱮ ᱢᱮᱥᱟᱭᱮᱱᱟ, ᱛᱮᱦᱮᱧ ᱥᱟᱱᱛᱟᱲ ᱥᱚᱢᱟᱡᱽ ᱞᱮᱠᱟᱱᱟᱜ ᱡᱟᱦᱟᱸ ᱨᱟᱭᱨᱤᱛ ᱢᱮᱱᱟᱜᱼᱟ, ᱚᱱᱟᱨᱮ ᱩᱱᱤ ᱢᱮᱥᱟ ᱥᱟᱹᱨᱤᱭᱮᱱᱟᱭ᱾ ᱟᱨ ᱦᱟᱺᱰᱤ ᱪᱚᱰᱚᱨ ᱨᱮ ᱥᱚᱢᱚᱨᱛᱷᱚᱱ ᱠᱮᱜᱼᱟ᱾ ᱦᱟᱺᱰᱤ ᱡᱚᱛᱚ ᱜᱟᱱᱚᱜᱼᱟ, ᱦᱟᱺᱰᱤ ᱪᱚᱰᱚᱨ ᱠᱷᱚᱱᱟᱜ ᱢᱟᱭᱟᱢ ᱵᱚᱸᱜᱟ ᱠᱚ ᱡᱚᱛᱚ ᱩᱱᱤ ᱥᱚᱢᱚᱨᱛᱷᱚᱱ ᱠᱮᱜᱼᱟ᱾ ᱦᱮᱸ᱾ ᱚᱱᱟ ᱡᱟᱦᱟᱸᱭ ᱵᱤᱨᱳᱫᱷᱮᱫ ᱛᱟᱦᱮᱸᱫ, ᱚᱱᱟᱭ ᱥᱚᱢᱚᱨᱛᱷᱚᱱ ᱠᱮᱜᱼᱟ᱾ ᱟᱹᱰᱤ ᱟᱭᱢᱟ ᱥᱟᱨᱦᱟᱣ᱾ ᱟᱨ ᱪᱮᱫ ᱵᱤᱱ ᱞᱟᱹᱭᱟ ᱜᱚᱢᱠᱮ? ᱟᱫᱚ ᱱᱤᱭᱟᱹ ᱞᱤᱧ ᱞᱟᱹᱭᱟ, ᱡᱮᱦᱳ ᱛᱮᱦᱮᱧ ᱱᱚᱣᱟ ᱚᱠᱟ ᱢᱤᱫᱩᱱ ᱨᱮᱱᱟᱜ, ᱚᱱᱟ ᱯᱟᱨᱟᱥᱱᱟᱛᱷ ᱵᱩᱨᱩ ᱤᱫᱤ ᱠᱟᱛᱮ ᱡᱟᱦᱟᱸ ᱟᱵᱚ ᱵᱚᱱ ᱫᱟᱲᱮᱭᱟᱜ ᱢᱟ, ᱡᱤᱛᱠᱟᱹᱨᱚᱜ ᱢᱟ, ᱚᱱᱟ ᱨᱮᱱᱟᱜ ᱢᱤᱫᱩᱱ ᱞᱮᱠᱟᱛᱮ ᱟᱹᱞᱤᱧ ᱱᱤᱭᱟᱹ ᱞᱤᱧ ᱞᱟᱹᱭᱟ, ᱱᱚᱣᱟ ᱫᱷᱩᱲᱤ ᱜᱮ ᱦᱟᱞᱟᱝ ᱛᱟᱨᱟ ᱠᱟᱛᱮ ᱚᱠᱟ ᱞᱮᱠᱟ ᱥᱟᱺᱰᱤ ᱠᱚ ᱫᱟᱬᱟ ᱞᱮᱱᱠᱷᱟᱱ ᱫᱷᱩᱲᱤ ᱪᱩᱯᱩᱫ ᱠᱟᱛᱮ ᱠᱚ ᱮᱨᱟ ᱠᱚᱣᱟ ᱠᱚ, ᱚᱱᱠᱟ ᱜᱮ ᱟᱹᱞᱤᱧ ᱦᱚᱸ ᱛᱮᱦᱮᱧ ᱱᱚᱣᱟ ᱫᱷᱩᱲᱤ ᱥᱟᱵ ᱠᱟᱛᱮ ᱞᱤᱧ ᱟᱞᱮ ᱵᱟᱞᱮᱥᱚᱨ ᱫᱤᱥᱚᱢ ᱞᱤᱧ ᱮᱨᱟ, ᱡᱮᱢᱚᱱ ᱱᱚᱣᱟ ᱟᱵᱚᱣᱟᱜ ᱡᱟᱦᱟᱸ ᱚᱠᱟ ᱢᱟᱨᱟᱝ ᱵᱩᱨᱩᱣᱟᱜ ᱥᱮ ᱡᱟᱦᱮᱨ ᱟᱭᱳᱣᱟᱜ ᱚᱠᱟ ᱯᱟᱨᱟᱥᱱᱟᱛᱷ ᱵᱩᱨᱩ ᱟᱵᱚᱣᱟᱜ ᱠᱟᱱᱟ, ᱟᱵᱚᱣᱟᱜ ᱱᱚᱣᱟ ᱡᱤᱛᱠᱟᱹᱨ ᱦᱤᱡᱩᱜ ᱢᱟ, ᱡᱤᱛᱠᱟᱹᱨ ᱛᱟᱦᱮᱱ ᱢᱟ, ᱱᱚᱣᱟ ᱜᱮ ᱟᱹᱞᱤᱧᱟᱜ ᱩᱭᱦᱟᱹᱨ ᱟᱨ ᱞᱟᱹᱭ ᱫᱚ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱝ ᱜᱮ, ᱥᱟᱱᱟᱢ ᱠᱚᱜᱮ ᱢᱩᱪᱟᱹᱫ ᱡᱚᱦᱟᱨ᱾